ᱠᱷᱟᱱ ᱥᱟᱨ 2018 ᱨᱮ ᱮᱦᱚᱵ ᱞᱮᱫᱟᱭ ᱟᱨ ᱛᱤᱦᱤᱧ 4 ᱵᱚᱪᱷᱚᱨ ᱵᱷᱤᱛᱨᱤ ᱨᱮᱜᱮ, ᱛᱤᱦᱤᱧ 2022 ᱠᱟᱱ ᱨᱮᱦᱚᱸ, ᱛᱚᱵᱮ ᱛᱤᱦᱤᱧ ᱢᱟ ᱡᱟᱱᱩᱣᱟᱨᱤ ᱜᱮ ᱪᱟᱞᱟᱜ ᱠᱟᱱᱟ᱾ ᱛᱚ ᱱᱚᱜᱼᱚᱭ 4 ᱵᱚᱪᱷᱚᱨ ᱵᱷᱤᱛᱨᱤ ᱨᱮ ᱯᱩᱨᱟᱹ ᱵᱷᱟᱨᱚᱛ ᱫᱤᱥᱚᱢ ᱨᱮ ᱪᱤᱠᱟᱹᱛᱮ ᱩᱱᱤ ᱯᱷᱮᱢᱟᱥ ᱮᱱᱟ, ᱪᱤᱠᱟᱹᱛᱮ ᱩᱱᱤ ᱩᱱᱟᱹᱜ ᱟᱸᱴ ᱠᱚ ᱪᱤᱱᱦᱟᱹᱣ ᱠᱮᱫᱮᱭᱟ? ᱟᱨ ᱠᱷᱟᱹᱞᱤ ᱵᱷᱟᱨᱚᱛ ᱫᱤᱥᱚᱢ ᱨᱮᱫᱚ ᱵᱟᱝ, ᱵᱟᱨᱦᱮ ᱫᱤᱥᱚᱢ ᱨᱮᱦᱚᱸ, ᱵᱤᱫᱮᱥ ᱨᱮᱦᱚᱸ ᱠᱷᱟᱱ ᱥᱟᱨᱟᱜ ᱢᱤᱫᱴᱮᱱ ᱪᱟᱨᱪᱟ ᱦᱩᱭᱩᱜᱚᱜ ᱠᱟᱱᱟ᱾ ᱪᱮᱫᱟᱜ ᱵᱟᱰᱟᱭ ᱜᱮᱭᱟ ᱯᱮ? ᱪᱮᱫᱟᱜ ᱥᱮ ᱩᱱᱤ ᱢᱟ ᱵᱟᱰᱟᱭ ᱜᱮᱭᱟ ᱯᱮ ᱢᱤᱫᱴᱮᱱ ᱢᱚᱡᱽ ᱵᱮᱥᱴ ᱴᱤᱪᱟᱨ ᱠᱟᱱᱟᱭ, ᱢᱟᱱᱮ ᱢᱟᱥᱴᱟᱨ ᱠᱮ ᱱᱟᱛᱮ ᱩᱱᱤ ᱵᱷᱤᱛᱨᱤ ᱨᱮ ᱡᱟᱦᱟᱸ ᱡᱟᱦᱟᱸ ᱜᱩᱱ ᱛᱟᱦᱮᱱ ᱫᱚᱨᱠᱟᱨ ᱚᱱᱟ ᱢᱮᱱᱟᱜᱼᱟ᱾ ᱟᱨ ᱪᱷᱟᱛᱨᱚ ᱠᱚ ᱛᱟᱭᱱᱚᱢ ᱨᱮ ᱛᱤᱸᱜᱩ ᱠᱮᱴᱮᱡᱚᱜ, ᱡᱟᱦᱟᱸ ᱞᱮᱠᱟ ᱱᱚᱜᱼᱚᱭ RRB, ᱡᱟᱦᱟᱸ ᱫᱚ ᱱᱚᱜᱼᱚᱭ NTPC ᱪᱮᱛᱟᱱ ᱨᱮ, ᱡᱟᱦᱟᱸ ᱫᱚ ᱱᱚᱜᱼᱚᱭ ᱢᱤᱫ ᱨᱚᱠᱚᱢ ᱛᱤᱱᱟᱹᱜ ᱜᱟᱱ ᱵᱷᱮᱠᱮᱱᱥᱤ ᱟᱲᱟᱜ ᱫᱚᱨᱠᱟᱨ, ᱨᱮᱡᱟᱞᱴ ᱨᱮ ᱟᱲᱟᱜ ᱫᱚᱨᱠᱟᱨ, ᱩᱱᱟᱹᱜ ᱜᱟᱱ ᱨᱮᱡᱟᱞᱴ ᱵᱟᱠᱚ ᱟᱲᱟᱜ ᱠᱟᱫᱟ᱾ ᱟᱨ ᱚᱱᱟ ᱪᱮᱛᱟᱱ ᱨᱮ ᱛᱤᱦᱤᱧ ᱡᱟᱦᱟᱸ ᱟᱱᱫᱳᱞᱚᱱ ᱪᱟᱞᱟᱜ ᱠᱟᱱᱟ, ᱚᱱᱟ ᱨᱮᱱ ᱪᱟᱱᱤᱭᱟᱹ ᱠᱚ ᱞᱮᱠᱟᱛᱮ ᱱᱚᱜᱼᱚᱭ ᱥᱴᱩᱰᱮᱱᱴ ᱠᱚ ᱛᱟᱭᱱᱚᱢ ᱨᱮ ᱠᱚᱢᱯᱤᱴᱤᱴᱤᱵᱷ ᱪᱷᱟᱛᱨᱚ ᱠᱚ ᱯᱟᱲᱦᱟᱣᱮᱫ ᱠᱚᱣᱟ, ᱟᱨ ᱚᱱᱟ ᱠᱚ ᱛᱟᱭᱱᱚᱢ ᱨᱮ ᱩᱱᱠᱩᱣᱟᱜ ᱪᱟᱹᱠᱨᱤ ᱡᱟᱛᱮ ᱦᱩᱭᱩᱜ, ᱚᱱᱟ ᱨᱮᱭᱟᱜ ᱫᱤᱥ ᱦᱩᱫᱤᱥ ᱦᱚᱸᱭ ᱫᱚᱦᱚᱭᱮᱫᱟ᱾ ᱱᱚᱜᱼᱚᱭ ᱚᱱᱟᱛᱮ ᱩᱱᱤ ᱪᱟᱱᱚᱠᱠᱚ ᱞᱮᱠᱟ ᱠᱚ ᱢᱮᱛᱟᱭ ᱠᱟᱱᱟ᱾ ᱟᱨ ᱱᱚᱜᱼᱚᱭ ᱫᱮᱥ ᱵᱤᱫᱮᱥ ᱨᱮ ᱴᱷᱤᱠ ᱵᱟᱝ ᱴᱷᱤᱠ, ᱚᱠᱟᱴᱟᱜ ᱴᱷᱤᱠ ᱠᱟᱱᱟ, ᱚᱠᱟᱴᱟᱜ ᱵᱟᱝ ᱴᱷᱤᱠ ᱠᱟᱱᱟ, ᱚᱱᱟ ᱠᱚ ᱱᱚᱜᱼᱚᱭ ᱞᱟᱹᱭ ᱥᱚᱫᱚᱨᱮᱫ ᱠᱟᱱ, ᱱᱚᱣᱟ ᱜᱮ ᱩᱱᱤ ᱯᱷᱮᱢᱟᱥ ᱠᱮᱫᱮᱭᱟ᱾ ᱟᱨ ᱩᱱᱤ ᱴᱷᱮᱱ ᱜᱩᱱ ᱢᱮᱱᱟᱜᱼᱟ, ᱮᱠᱫᱚᱢ ᱜᱮ ᱥᱟᱹᱨᱤᱭᱟᱜ ᱯᱟᱨᱯᱷᱮᱠᱴ ᱜᱩᱱ ᱢᱮᱱᱟᱜᱼᱟ᱾ ᱟᱨ ᱡᱟᱦᱟᱸᱭ ᱥᱴᱩᱰᱮᱱᱴ ᱡᱩᱫᱤ ᱱᱩᱭ ᱴᱷᱮᱱ ᱯᱟᱲᱦᱟᱜ ᱯᱮ ᱢᱮᱱᱮᱫ ᱠᱟᱱ ᱠᱷᱟᱡ, ᱛᱟᱦᱚᱞᱮ ᱠᱷᱟᱡ ᱫᱚ ᱱᱩᱭ ᱤᱭᱩᱴᱩᱵᱽ ᱨᱮ ᱪᱟᱞᱟᱜ ᱯᱮ, ᱠᱷᱟᱱ ᱥᱟᱨ, KHAN ᱠᱷᱟᱱ, ᱠᱷᱟᱱ SIR ᱥᱟᱨ, ᱠᱷᱟᱱ ᱥᱟᱨ, ᱟᱯᱮ ᱨᱤᱥᱟᱨᱪ ᱯᱮ, ᱧᱮᱞ ᱯᱮ, ᱥᱟᱨᱪ ᱞᱮᱠᱷᱟᱡ ᱯᱮ ᱧᱮᱞᱟ ᱯᱮ ᱠᱷᱟᱱ ᱥᱟᱨ ᱢᱤᱫᱴᱮᱱ ᱞᱳᱜᱳ ᱦᱤᱡᱩᱜᱼᱟ, ᱚᱱᱟ ᱫᱚ ᱦᱳᱢ ᱯᱮᱡᱽ ᱨᱮ ᱥᱠᱨᱚᱞ ᱠᱟᱛᱮ ᱪᱟᱞᱟᱜ ᱯᱮ, ᱟᱨ ᱚᱸᱰᱮ ᱯᱮ ᱧᱮᱞᱟ, ᱮᱵᱟᱣᱩᱴ ᱨᱮ ᱪᱟᱞᱟᱣ ᱞᱮᱱᱠᱷᱟᱱ ᱯᱮ ᱧᱮᱞᱟ ᱚᱸᱰᱮ ᱵᱟᱨᱭᱟ ᱯᱷᱳᱱ ᱱᱚᱢᱵᱚᱨ ᱢᱮᱱᱟᱜ ᱛᱟᱭᱟ, ᱟᱨ ᱯᱷᱳᱱ ᱱᱚᱢᱵᱚᱨ ᱨᱮ ᱟᱯᱮ ᱯᱷᱳᱱ ᱯᱮ᱾ ᱟᱨ ᱡᱟᱦᱟᱸᱭ ᱥᱴᱩᱰᱮᱱᱴ ᱜᱮ ᱡᱳᱜᱟᱡᱳᱜᱽ ᱫᱟᱲᱮᱭᱟᱜ ᱠᱟᱱᱟ ᱯᱮ, ᱟᱨ ᱵᱟᱝᱠᱷᱟᱱ ᱤᱱᱥᱴᱟᱜᱨᱟᱢ ᱨᱮᱦᱚᱸ ᱯᱮ ᱩᱱᱤ ᱯᱮ ᱯᱷᱚᱞᱳ ᱠᱟᱛᱮ ᱯᱮ ᱩᱱᱤ ᱥᱚᱸᱜᱮ ᱯᱮ ᱡᱳᱜᱟᱡᱳᱜᱽ ᱫᱟᱲᱮᱭᱟᱜ ᱠᱟᱱᱟ᱾ ᱟᱨ ᱩᱱᱤ ᱟᱹᱰᱤ ᱵᱮᱥ ᱴᱤᱪᱟᱨ ᱠᱟᱱᱟ᱾ ᱟᱨ ᱡᱟᱦᱟᱸᱭ ᱡᱩᱫᱤ ᱚᱱᱟᱛᱷ ᱜᱤᱫᱽᱨᱟᱹ ᱢᱮᱱᱟᱜ ᱠᱚ ᱠᱷᱟᱱ, ᱜᱟᱨᱡᱮᱱ ᱵᱟᱹᱱᱩᱜ ᱠᱚ ᱠᱷᱟᱱ, ᱜᱚ ᱵᱟᱵᱟ ᱵᱟᱹᱱᱩᱜ ᱠᱚ ᱠᱷᱟᱱ, ᱛᱟᱦᱚᱞᱮ ᱱᱩᱭ ᱴᱷᱮᱱ ᱯᱮ ᱠᱳᱞ ᱫᱟᱲᱮᱭᱟᱠᱚᱣᱟ᱾ ᱩᱱᱤ ᱚᱱᱟᱛᱷ ᱟᱥᱨᱚᱢ ᱨᱮ ᱫᱚᱦᱚᱭᱮᱫ ᱠᱚᱣᱟ ᱟᱨ ᱮᱰᱩᱠᱮᱥᱚᱱ ᱮ ᱮᱢᱟ ᱠᱚ ᱠᱟᱱᱟ, ᱟᱨ ᱩᱱᱠᱩ ᱜᱤᱫᱽᱨᱟᱹ ᱡᱟᱛᱮ ᱪᱟᱹᱠᱨᱤ ᱦᱩᱭᱩᱜ ᱛᱟᱠᱚ, ᱚᱱᱟ ᱦᱚᱸᱭ ᱵᱮᱵᱚᱥᱛᱷᱟ ᱟᱠᱚ ᱠᱟᱱᱟ᱾ ᱟᱨ ᱡᱟᱦᱟᱸᱭ ᱢᱟᱥᱴᱟᱨ ᱡᱩᱫᱤ ᱱᱚᱝᱠᱟ ᱦᱮᱱᱟᱜ ᱛᱟᱯᱮ, ᱡᱟᱦᱟᱸᱭ ᱠᱚᱲᱟ ᱠᱚ ᱥᱮ ᱠᱩᱲᱤ ᱜᱤᱫᱽᱨᱟᱹ ᱠᱚ ᱱᱚᱝᱠᱟ ᱴᱮᱞᱮᱱᱴ ᱢᱮᱱᱟᱜ ᱛᱟᱯᱮᱭᱟ, ᱛᱟᱦᱚᱞᱮ ᱠᱷᱟᱱ ᱥᱟᱨ ᱞᱮᱠᱟ ᱯᱟᱲᱦᱟᱣ ᱠᱚ ᱛᱟᱯᱮ᱾ ᱦᱟᱨ ᱮᱠ ᱢᱟᱱᱮ ᱥᱴᱩᱰᱮᱱᱴ, ᱦᱟᱨ ᱮᱠ ᱴᱤᱪᱟᱨ ᱢᱟᱱᱮ ᱠᱷᱟᱱ ᱥᱟᱨ ᱞᱮᱠᱟ ᱦᱩᱭᱩᱜ ᱫᱚᱨᱠᱟᱨ, ᱜᱩᱱᱟᱹᱱ ᱪᱤᱱᱛᱟᱹ ᱩᱱᱤ ᱞᱮᱠᱟ ᱦᱩᱭᱩᱜ ᱫᱚᱨᱠᱟᱨ᱾ ᱟᱨ ᱦᱳᱭ ᱠᱚᱢ ᱫᱤᱱ ᱨᱮ ᱚᱱᱟ ᱞᱟᱹᱜᱤᱫ ᱜᱮ ᱯᱷᱮᱢᱟᱥ ᱮᱱᱟ, ᱡᱟᱦᱟᱸ ᱫᱚ ᱩᱱᱤ ᱢᱟᱱᱮ ᱯᱚᱡᱤᱴᱤᱵᱷ ᱵᱷᱟᱵᱮ᱾ ᱟᱨ ᱱᱚᱜᱼᱚᱭ ᱵᱷᱟᱨᱚᱛ ᱫᱤᱥᱚᱢ ᱨᱮ ᱡᱟᱦᱟᱸ ᱫᱚ ᱱᱚᱜᱼᱚᱭ ᱢᱤᱫᱴᱮᱱ ᱦᱤᱱᱫᱩ ᱢᱩᱥᱚᱞᱢᱟᱱ ᱢᱤᱫᱴᱮᱱ ᱤᱭᱟᱹ ᱢᱮᱱᱟᱜᱼᱟ, ᱢᱟᱱᱮ ᱩᱪᱩ ᱱᱤᱪᱩ ᱡᱟᱹᱛᱤ, ᱠᱟᱹᱴᱤᱡ ᱡᱟᱹᱛᱤ, ᱞᱟᱹᱴᱩ ᱡᱟᱹᱛᱤ, ᱱᱚᱜᱼᱚᱭ ᱢᱤᱫᱴᱮᱱ ᱦᱤᱝᱥᱟᱹ ᱢᱮᱱᱟᱜᱼᱟ᱾ ᱱᱚᱜᱼᱚᱭ ᱱᱚᱣᱟ ᱦᱤᱝᱥᱟᱹ ᱛᱟᱞᱟᱨᱮ ᱱᱩᱭ ᱠᱷᱟᱱ ᱥᱟᱨ ᱢᱟᱱᱮ ᱮᱠᱫᱚᱢ ᱱᱤᱨᱚᱯᱮᱠᱠᱷᱚ ᱦᱮ, ᱢᱟᱱᱮ ᱢᱩᱥᱚᱞᱢᱟᱱ ᱦᱚᱸ ᱵᱟᱝ, ᱦᱤᱱᱫᱩ ᱦᱚᱸ ᱵᱟᱝ, ᱢᱟᱱᱮ ᱮᱠᱫᱚᱢ ᱱᱤᱨᱚᱯᱮᱠᱠᱷᱚ ᱦᱮ᱾ ᱴᱤᱪᱟᱨ ᱚᱠᱟ ᱞᱮᱠᱟ ᱛᱟᱦᱮᱱ ᱫᱚᱨᱠᱟᱨ, ᱴᱤᱪᱟᱨ ᱞᱮᱠᱟ ᱟᱭᱟᱜ ᱨᱩᱯ ᱮ ᱩᱫᱩᱜ ᱠᱮᱫᱟ ᱟᱨ ᱚᱱᱟᱜᱮ ᱩᱱᱤ ᱛᱮᱦᱮᱧ ᱮ ᱯᱷᱮᱢᱟᱥ ᱮᱱᱟ᱾ ᱟᱨ ᱱᱚᱜᱼᱚᱭ ᱵᱮᱥ ᱵᱟᱹᱲᱤᱡ ᱩᱫᱩᱜ, ᱫᱮᱥ ᱵᱤᱫᱮᱥ ᱚᱠᱟᱴᱟᱜ ᱯᱨᱚᱫᱷᱟᱱ ᱢᱚᱱᱛᱨᱤ, ᱚᱠᱟᱴᱟᱜ ᱱᱮᱛᱟ, ᱚᱠᱟᱴᱟᱜ ᱴᱷᱤᱠᱟ, ᱚᱠᱟᱴᱟᱜ ᱨᱟᱯᱷᱮᱞ ᱴᱷᱤᱠᱟ, ᱚᱠᱟᱴᱟᱜ ᱵᱟᱝ ᱴᱷᱤᱠᱟ, ᱚᱠᱟᱴᱟᱜ ᱫᱤᱥᱚᱢ ᱛᱤᱱᱟᱹᱜ ᱯᱟᱣᱟᱨᱯᱷᱩᱞᱟ, ᱱᱚᱜᱼᱚᱭ ᱱᱤᱭᱟᱹ ᱠᱚ ᱨᱤᱥᱟᱨᱪ ᱮ ᱞᱟᱹᱭᱮᱫ ᱠᱟᱱ, ᱱᱚᱣᱟ ᱛᱮᱜᱮ ᱩᱱᱤ ᱯᱷᱮᱢᱟᱥ ᱠᱟᱱᱟ᱾ ᱯᱩᱨᱟᱹ ᱵᱤᱫᱮᱥ ᱨᱮᱦᱚᱸ ᱩᱱᱤᱭᱟᱜ ᱪᱟᱨᱪᱟ ᱦᱩᱭᱩᱜ ᱠᱟᱱᱟ᱾ ᱟᱨ ᱪᱟᱱᱚᱠᱠᱚ ᱞᱮᱠᱟ ᱛᱮᱦᱮᱧ ᱢᱟ ᱡᱚᱛᱚ ᱥᱴᱩᱰᱮᱱᱴ ᱠᱚ ᱢᱮᱱ ᱠᱟᱱᱟ ᱱᱩᱭ ᱪᱟᱱᱚᱠᱠᱚ ᱞᱮᱠᱟ, ᱥᱟᱨ ᱪᱟᱱᱚᱠᱠᱚ ᱞᱮᱠᱟ᱾